ᱨᱟᱥᱴᱨᱚᱯᱚᱛᱤ ᱚᱠᱚᱭ ᱠᱟᱱ ᱛᱟᱦᱮᱸᱡ? ᱩᱱᱤ ᱦᱚᱸ ᱢᱟᱹᱡᱷᱤ ᱦᱚᱯᱚᱱ ᱮᱨᱟ ᱠᱟᱱ ᱛᱟᱦᱮᱸᱡ ᱜᱮ᱾ ᱚᱠᱚᱭ ᱠᱟᱱ ᱛᱟᱦᱮᱸᱡ? ᱢᱟᱹᱡᱷᱤ ᱠᱤᱢᱤᱱ ᱠᱟᱱ ᱛᱟᱦᱮᱸᱡ ᱜᱮ᱾ ᱛᱮᱦᱮᱧ ᱡᱟᱦᱟᱸ ᱯᱚᱫᱽ ᱨᱮᱠᱚ ᱫᱩᱲᱩᱵ ᱟᱠᱟᱱᱟ, ᱫᱩᱠ ᱫᱚ ᱱᱚᱣᱟ ᱵᱩᱡᱷᱟᱹᱜᱼᱟ, ᱛᱮᱦᱮᱧ ᱢᱟᱹᱡᱷᱤ ᱟᱠᱷᱲᱟ ᱜᱮᱠᱚ ᱱᱤᱞᱟᱹᱢ ᱜᱤᱰᱤ ᱠᱟᱫᱼᱟ ᱟᱵᱚᱨᱮᱱ ᱠᱤᱪᱷᱩ ᱜᱟᱱ ᱫᱚᱜᱽᱞᱟ ᱦᱚᱲ᱾ ᱨᱟᱡᱽᱟᱹᱨᱤ ᱦᱚᱸᱵᱚᱱ ᱢᱮᱱᱟ ᱠᱤᱪᱷᱤ, ᱟᱨ ᱥᱚᱢᱟᱡᱽ ᱟᱹᱨᱤ ᱦᱚᱲ ᱦᱚᱸ᱾ ᱛᱮᱦᱮᱧ ᱵᱟᱝ ᱧᱮᱞ ᱢᱟ, ᱛᱮᱦᱮᱧ ᱫᱚ ᱟᱵᱚ ᱢᱟᱹᱱ ᱥᱚᱱᱢᱟᱱ ᱮᱢᱚᱜ ᱠᱚᱵᱚᱱ ᱪᱮᱫᱚᱜᱼᱟ, ᱟᱨ ᱚᱠᱚᱭ ᱠᱚᱵᱚᱱ ᱮᱢᱟ ᱠᱚᱣᱟ, ᱚᱱᱟ ᱠᱟᱛᱷᱟ ᱠᱚᱵᱚᱱ ᱪᱮᱫᱚᱜᱼᱟ᱾ ᱮᱱᱟᱱ ᱨᱮᱞᱤᱧ ᱞᱟᱹᱭ ᱟᱠᱟᱫ, ᱱᱚᱣᱟ ᱫᱚ ᱪᱮᱫ ᱟᱠᱷᱲᱟ ᱠᱟᱱᱟ? ᱪᱤᱨᱜᱟᱹᱞ ᱟᱠᱷᱲᱟ ᱠᱟᱱᱟ᱾ ᱛᱮᱦᱮᱧ ᱡᱩᱜᱽ ᱡᱟᱯᱟᱜ ᱠᱷᱚᱱ ᱱᱤᱛᱚᱝ ᱫᱷᱟᱹᱵᱤᱡ ᱟᱵᱚᱨᱤᱱ ᱟᱹᱛᱩ ᱫᱤᱥᱚᱢ ᱛᱮᱸᱜᱮᱱ ᱠᱚᱫᱚ ᱚᱠᱚᱭ ᱠᱟᱱᱟ ᱠᱚ? ᱢᱚᱬᱮ ᱢᱟᱯᱟᱧᱡᱤ, ᱢᱟᱹᱡᱷᱤ, ᱱᱟᱭᱠᱮ, ᱯᱩᱨᱩᱫᱷᱩᱞ, ᱩᱱᱠᱩ ᱜᱮᱛᱚ ᱠᱚ ᱛᱮᱸᱜᱮᱱ ᱟᱠᱟᱫ ᱪᱮ? ᱛᱮᱸᱜᱮᱱ ᱟᱠᱟᱫ ᱪᱮ ᱠᱚ ᱵᱟᱝᱟ? ᱱᱩᱠᱩ ᱜᱮ ᱢᱟᱹᱡᱷᱤ ᱠᱚ ᱛᱟᱦᱮᱸ ᱠᱟᱱᱟ, ᱯᱟᱨᱟᱱᱤᱠ᱾ ᱡᱚᱠᱷᱚᱱ ᱵᱩᱥᱟᱹ ᱥᱤᱢ ᱠᱚ ᱛᱚᱞ ᱠᱮᱫᱮᱭᱟ, ᱩᱱ ᱠᱚᱨᱮ ᱠᱷᱚᱱ ᱢᱟᱹᱡᱷᱤ ᱱᱟᱭᱠᱮ ᱩᱱ ᱡᱚᱦᱚᱜ ᱨᱮᱜᱮ ᱠᱚ ᱵᱮᱱᱟᱣᱟ᱾ ᱩᱱ ᱡᱚᱦᱚᱜ ᱠᱷᱚᱱ ᱜᱮ ᱥᱣᱟᱫᱷᱤᱱ ᱠᱟᱛᱮ ᱵᱟᱰᱟᱭ ᱠᱟᱜ ᱯᱮ, ᱱᱤᱛᱚᱝ ᱛᱤᱱᱟᱹᱜ ᱵᱚᱨᱥᱚ ᱦᱩᱭᱮᱱᱟ? 80 ᱵᱚᱨᱥᱚ ᱦᱩᱭᱩᱜ ᱠᱟᱱᱟ, 79 ᱵᱚᱨᱥᱚ ᱱᱟᱜ ᱦᱩᱭᱩᱜ ᱠᱟᱱᱟ᱾ ᱟᱹᱛᱩ ᱛᱮᱸᱜᱮᱱ ᱫᱚ ᱚᱱᱟ ᱠᱷᱚᱱ ᱛᱤᱱᱟᱹᱜ ᱞᱟᱦᱟ ᱠᱷᱚᱱ ᱪᱚ ᱛᱮᱸᱜᱮᱱ ᱟᱠᱟᱱᱟ᱾ ᱚᱱᱟ ᱤᱛᱤᱦᱟᱥ ᱪᱮ ᱚᱱᱟ ᱱᱟᱜᱟᱢ ᱞᱟᱹᱭ ᱫᱚ ᱟᱹᱰᱤ ᱠᱚᱥᱴᱚ ᱜᱮᱭᱟ᱾ ᱚᱠᱚᱭ ᱞᱟᱹᱭ ᱜᱚᱫ ᱫᱟᱲᱮᱭᱟᱜᱼᱟ ᱪᱮ ᱟᱵᱚ ᱯᱩᱨᱩᱫᱷᱩᱞ ᱵᱷᱤᱛᱨᱤ ᱠᱷᱚᱱ ᱦᱚᱸ ᱵᱟᱝᱟ, ᱜᱚᱴᱟ ᱜᱮ ᱟᱞᱮ ᱴᱚᱞᱟ ᱥᱮᱫ ᱟᱞᱮ ᱦᱚᱸ ᱵᱟᱞᱮ ᱞᱟᱹᱭ ᱫᱟᱲᱮᱭᱟᱜ ᱠᱟᱱᱟ᱾ ᱮᱱᱛᱮ ᱨᱮᱦᱚᱸ ᱟᱠᱚ ᱠᱚ ᱛᱮᱸᱜᱮᱱ ᱠᱮᱭᱟ, ᱟᱹᱨᱤᱪᱟᱹᱞᱤ ᱠᱚ ᱵᱮᱱᱟᱣ ᱠᱮᱜᱼᱟ, ᱢᱚᱬᱮ ᱢᱟᱯᱟᱧᱡᱤ ᱠᱚ ᱵᱮᱱᱟᱣ ᱠᱮᱫ ᱠᱚᱣᱟ᱾ ᱟᱨ ᱢᱚᱬᱮ ᱢᱟᱯᱟᱧᱡᱤ ᱵᱮᱱᱟᱣ ᱠᱟᱛᱮ ᱟᱹᱛᱩ ᱨᱮᱱᱟᱝ ᱟᱹᱨᱤᱪᱟᱹᱞᱤ ᱱᱚᱣᱟ ᱠᱚ ᱠᱮᱴᱮᱡ ᱠᱮᱜᱼᱟ ᱟᱨ ᱠᱚ ᱪᱟᱪᱞᱟᱣ ᱟᱹᱜᱩ ᱠᱮᱜᱼᱟ᱾ ᱩᱱ ᱠᱷᱚᱱ ᱜᱮ ᱵᱟᱵᱚ ᱞᱟᱹᱭ ᱫᱟᱲᱮᱭᱟᱜᱼᱟ, ᱦᱩᱭ ᱫᱟᱲᱮᱭᱟᱜᱼᱟ 200-300 ᱵᱚᱨᱥᱚ ᱚᱱᱠᱟ ᱦᱩᱭᱩᱜᱼᱟ᱾ ᱟᱞᱮ ᱡᱚᱠᱷᱚᱱ ᱠᱩᱥᱯᱟᱫᱟ, ᱚᱱᱟ ᱫᱚᱠᱚ ᱞᱟᱹᱭᱟ 300 ᱵᱚᱨᱥᱚ ᱜᱟᱱ ᱦᱩᱭᱩᱜᱼᱟ᱾ ᱱᱤᱛᱚᱝ ᱦᱩᱭᱮᱱᱟ ᱱᱟᱜ 300 ᱵᱚᱨᱥᱚ ᱜᱟᱱ᱾ ᱛᱚ ᱡᱚᱠᱷᱚᱱ ᱱᱚᱜᱼᱚ ᱱᱚᱝᱠᱟ ᱠᱚ ᱛᱮᱸᱜᱮᱱ ᱟᱹᱜᱩ ᱠᱮᱜᱼᱟ, ᱮᱱᱠᱷᱟᱱ ᱚᱠᱚᱭ ᱠᱚᱠᱚ ᱛᱮᱸᱜᱮᱱ ᱟᱹᱜᱩ ᱠᱮᱜᱼᱟ? ᱢᱟᱹᱡᱷᱤ, ᱯᱟᱨᱟᱱᱤᱠ, ᱱᱟᱭᱠᱮ, ᱩᱱᱠᱩ ᱠᱚ ᱟᱠᱚᱨᱮᱱ ᱥᱟᱯᱟᱵ ᱛᱤᱭᱟᱱ ᱛᱮᱜᱮ, ᱠᱚᱲᱟ ᱠᱩᱲᱤ, ᱦᱟᱲᱟᱢ ᱵᱩᱲᱦᱤ ᱟᱱ ᱛᱮᱜᱮ, ᱯᱚᱯᱚᱝᱲᱟ ᱟᱛᱮ ᱜᱮ᱾ ᱡᱚᱠᱷᱚᱱ ᱠᱚ ᱤᱭᱟᱹ ᱠᱮᱜᱼᱟ, ᱛᱮᱸᱜᱮᱱ ᱟᱹᱜᱩ ᱠᱮᱜᱼᱟ, ᱡᱚᱠᱷᱚᱱ ᱯᱷᱩᱨᱜᱟᱹᱞ ᱫᱤᱥᱚᱢ ᱨᱮᱵᱚᱱ ᱥᱮᱴᱮᱨᱮᱱᱟ, ᱟᱨ ᱯᱷᱩᱨᱜᱟᱹᱞ ᱮᱱ ᱯᱚᱨᱮ ᱚᱞ ᱮᱱᱟ ᱵᱚᱱ, ᱯᱟᱲᱦᱟᱣ ᱮᱱᱟ ᱵᱚᱱ, ᱡᱚᱠᱷᱚᱱ ᱵᱚᱱ ᱞᱟᱦᱟᱭᱮᱱᱟ, ᱟᱵᱚᱨᱮᱱ ᱦᱚᱲ ᱜᱮᱠᱚ IAS, IPS ᱮᱱᱟ, ᱱᱮᱛᱟᱭᱮᱱᱟ ᱠᱚ, ᱢᱚᱱᱛᱨᱤᱭᱮᱱᱟ ᱠᱚ, ᱢᱩᱠᱷᱭᱚᱢᱚᱱᱛᱨᱤ ᱠᱷᱚᱱ ᱯᱨᱟᱭᱤᱢ ᱢᱤᱱᱤᱥᱴᱚᱨ, ᱥᱚᱨᱤ, ᱯᱨᱟᱭᱤᱢ ᱢᱤᱱᱤᱥᱴᱚᱨ ᱱᱟᱜ ᱟᱹᱣᱨᱤ ᱠᱚ ᱦᱩᱭᱩᱜᱼᱟ, ᱦᱩᱭ ᱫᱟᱲᱮᱭᱟᱜ ᱠᱷᱟᱱ ᱠᱚ ᱦᱩᱭ ᱠᱚᱜᱮᱭᱟ ᱱᱟᱦᱟᱜ᱾ ᱤᱱᱟᱹ ᱯᱚᱨᱮ ᱠᱚ ᱨᱟᱠᱟᱵ ᱮᱱᱟ ᱯᱨᱮᱥᱤᱰᱮᱱᱴ, ᱯᱩᱨᱟᱹ ᱢᱩᱪᱟᱹᱫ ᱫᱷᱟᱯ, ᱨᱟᱥᱴᱨᱚᱯᱚᱛᱤ᱾ ᱚᱠᱚᱭ ᱠᱟᱱ ᱛᱟᱦᱮᱸᱡ? ᱩᱱᱤ ᱦᱚᱸ ᱢᱟᱹᱡᱷᱤ ᱦᱚᱯᱚᱱ ᱮᱨᱟ ᱠᱟᱱ ᱛᱟᱦᱮᱸᱡ ᱜᱮ᱾ ᱚᱠᱚᱭ ᱠᱟᱱ ᱛᱟᱦᱮᱸᱡ? ᱢᱟᱹᱡᱷᱤ ᱠᱤᱢᱤᱱ ᱠᱟᱱ ᱛᱟᱦᱮᱸᱡ ᱜᱮ᱾ ᱛᱮᱦᱮᱧ ᱡᱟᱦᱟᱸ ᱯᱚᱫᱽ ᱨᱮᱠᱚ ᱫᱩᱲᱩᱵ ᱟᱠᱟᱱᱟ, ᱫᱩᱠ ᱫᱚ ᱱᱚᱣᱟ ᱵᱩᱡᱷᱟᱹᱜᱼᱟ, ᱛᱮᱦᱮᱧ ᱢᱟᱹᱡᱷᱤ ᱟᱠᱷᱲᱟ ᱜᱮᱠᱚ ᱱᱤᱞᱟᱹᱢ ᱜᱤᱰᱤ ᱠᱟᱫᱼᱟ ᱟᱵᱚᱨᱮᱱ ᱠᱤᱪᱷᱩ ᱜᱟᱱ ᱫᱚᱜᱽᱞᱟ ᱦᱚᱲ᱾ ᱨᱟᱡᱽᱟᱹᱨᱤ ᱦᱚᱸᱵᱚᱱ ᱢᱮᱱᱟ ᱠᱤᱪᱷᱤ, ᱟᱨ ᱥᱚᱢᱟᱡᱽ ᱟᱹᱨᱤ ᱦᱚᱲ ᱦᱚᱸ᱾ ᱛᱮᱦᱮᱧ ᱡᱟᱦᱟᱸᱭ ᱠᱚ ᱫᱩᱲᱩᱵ ᱟᱠᱟᱱᱟ, ᱟᱵᱚᱨᱮᱱ ᱢᱚᱬᱮ ᱢᱟᱯᱟᱧᱡᱤ ᱠᱚ, ᱚᱠᱟ ᱟᱹᱛᱩ ᱨᱮᱦᱚᱸ ᱟᱞᱮ ᱡᱚᱠᱷᱚᱱ ᱱᱩᱠᱩ ᱫᱟᱫᱟ ᱛᱟᱠᱚ ᱟᱹᱭᱩᱨ ᱠᱚ, ᱟᱹᱭᱩᱨ ᱛᱮ ᱥᱟᱶᱛᱮ 2018-19 ᱢᱟᱲᱟᱝ ᱠᱚᱨᱮ ᱠᱚᱫᱚ ᱱᱚᱝᱠᱟ ᱪᱤᱨᱜᱟᱹᱞ ᱫᱩᱲᱩᱵ ᱟᱹᱛᱩ ᱨᱮᱜᱮ ᱵᱟᱭ ᱦᱩᱭᱩᱜ ᱛᱟᱦᱮᱸᱫ, 18-19 ᱢᱟᱲᱟᱝ ᱠᱷᱚᱱ ᱫᱚ᱾ ᱟᱨ ᱢᱟᱹᱡᱷᱤ ᱠᱚᱢᱟ ᱥᱚᱱᱢᱟᱱ ᱢᱟ ᱟᱹᱰᱤ ᱥᱟᱺᱜᱤᱧ ᱨᱮᱱᱟᱜ ᱠᱟᱛᱷᱟ᱾ ᱫᱩ ᱵᱟᱝ ᱨᱮᱦᱚᱸ ᱞᱟᱹᱭ ᱢᱮ, ᱱᱤᱛᱚᱝ ᱫᱷᱟᱹᱵᱤᱡ ᱡᱩᱜᱽ ᱡᱟᱯᱟᱜ ᱠᱷᱚᱱ ᱡᱚᱛᱚ ᱠᱚ ᱠᱟᱹᱢᱤᱭᱟ ᱵᱚᱱᱟ ᱢᱟᱹᱡᱷᱤ ᱟᱠᱷᱲᱟ, ᱢᱟᱹᱡᱷᱤ ᱢᱚᱬᱮ ᱦᱚᱲ, ᱱᱟᱭᱠᱮ ᱵᱟᱵᱟ, ᱱᱟᱭᱠᱮ ᱟᱭᱳ, ᱡᱚᱜᱽ ᱢᱟᱹᱡᱷᱤ ᱵᱟᱵᱟ, ᱡᱚᱜᱽ ᱢᱟᱹᱡᱷᱤ ᱟᱭᱳ, ᱩᱱᱤᱭᱟᱜ ᱛᱮᱜᱮ ᱡᱚᱛᱚᱣᱟᱜ ᱦᱩᱭᱩᱜᱼᱟ᱾ ᱛᱤᱥ ᱨᱮᱦᱚᱸ ᱟᱵᱚ ᱥᱚᱢᱟᱡᱽ ᱨᱮ ᱱᱤᱛᱚᱝ ᱥᱣᱟᱫᱷᱤᱱ ᱠᱟᱛᱮ ᱨᱮᱦᱚᱸ ᱟᱵᱚᱨᱮᱱ ᱦᱚᱲ ᱩᱱᱠᱩ ᱢᱟᱹᱱ ᱜᱮ ᱵᱟᱵᱚᱱ ᱮᱢᱟ ᱠᱚᱣᱟ᱾ ᱢᱚᱛᱞᱚᱵ, ᱟᱵᱚᱨᱮᱱ ᱢᱤᱫ ᱫᱤᱱ ᱜᱟᱱ ᱱᱟᱭᱠᱮ ᱟᱭᱳ ᱡᱚᱦᱟᱨ ᱜᱮ, ᱢᱟᱹᱡᱷᱤ ᱵᱟᱵᱟ ᱡᱚᱦᱟᱨ ᱜᱮ, ᱢᱟᱹᱡᱷᱤ ᱟᱭᱳ ᱡᱚᱦᱟᱨ ᱜᱮ, ᱚᱠᱟ ᱟᱠᱷᱲᱟ ᱨᱮᱦᱚᱸ ᱵᱟᱢ ᱟᱸᱡᱚᱢ ᱠᱚᱣᱟ᱾ ᱚᱱᱠᱟ ᱠᱤ ᱦᱩᱭ ᱟᱠᱟᱱᱟ? ᱫᱩᱠ ᱵᱩᱡᱷᱟᱹᱜᱼᱟ, ᱟᱵᱚᱭᱤᱡ ᱡᱟᱦᱟᱸᱭ ᱢᱟᱹᱡᱷᱤ, ᱟᱵᱚᱭᱤᱡ ᱡᱟᱦᱟᱸᱭ ᱱᱟᱭᱠᱮ, ᱡᱟᱦᱟᱸᱭᱟᱜ ᱢᱤᱫ ᱴᱤᱰᱟᱹᱜ ᱥᱤᱸᱫᱩᱨ ᱛᱮ ᱢᱤᱫᱴᱟᱝ ᱟᱹᱛᱩ ᱱᱤᱨᱚᱲ ᱛᱟᱦᱮᱱᱟ, ᱡᱟᱦᱟᱸᱭ ᱢᱟᱹᱡᱷᱤ ᱵᱟᱵᱟᱣᱟᱜ ᱟᱫᱮᱥ ᱛᱮ ᱢᱤᱫᱴᱟᱝ ᱜᱤᱫᱽᱨᱟᱹ ᱡᱚᱠᱷᱚᱱᱮ ᱫᱷᱩᱲᱤ ᱫᱷᱟᱹᱨᱛᱤ ᱛᱮ ᱱᱚᱣᱟ ᱟᱵᱚ ᱫᱷᱟᱹᱨᱛᱤ ᱛᱮ ᱦᱮᱡ ᱮᱱᱟ, ᱩᱱᱤ ᱢᱤᱫᱴᱟᱝ ᱧᱩᱛᱩᱢᱮ ᱧᱟᱢ ᱠᱮᱜᱼᱟ᱾ ᱟᱨ ᱡᱟᱦᱟᱸᱭ ᱜᱮ ᱵᱟᱯᱞᱟ ᱦᱩᱭᱮᱱ, ᱵᱷᱟᱸᱰᱟᱱ ᱦᱩᱭᱮᱱ, ᱡᱚᱛᱚᱣᱟᱜ ᱠᱚ ᱠᱟᱹᱢᱤᱭᱟ᱾ ᱱᱩᱠᱩ ᱢᱤᱫ ᱫᱤᱱ ᱜᱟᱱ ᱦᱚᱸ ᱟᱵᱚ ᱥᱚᱢᱟᱡᱽ ᱨᱮ ᱱᱚᱝᱠᱟ ᱵᱟᱵᱚᱱ ᱡᱚᱦᱟᱨ ᱟᱠᱟᱣᱟᱫ ᱠᱚᱣᱟ᱾ ᱛᱮᱦᱮᱧ ᱪᱤᱨᱜᱟᱹᱞ ᱟᱠᱷᱲᱟᱭ ᱞᱟᱹᱭᱮᱜᱼᱟ, ᱠᱤᱧᱡᱷᱤᱨ ᱫᱤᱥᱚᱢ ᱨᱮᱱᱟᱜ ᱪᱤᱨᱜᱟᱹᱞ ᱟᱠᱷᱲᱟ ᱫᱚ ᱛᱮᱦᱮᱧ ᱱᱚᱣᱟᱭ ᱞᱟᱹᱭᱟ, ᱟᱵᱚᱨᱮᱱ ᱡᱟᱦᱟᱸᱭ ᱛᱮ ᱟᱵᱚᱣᱟᱱ ᱛᱮ ᱟᱵᱚ ᱠᱚ ᱪᱟᱪᱚ ᱟᱠᱟᱫ ᱵᱚᱱᱟ, ᱩᱱᱠᱩ ᱠᱚᱵᱚᱱ ᱢᱟᱹᱱ ᱥᱚᱱᱢᱟᱱ ᱟᱠᱚᱣᱟ᱾ ᱢᱤᱫ ᱫᱷᱟᱣ ᱜᱟᱱ ᱠᱚᱢ ᱥᱮ ᱠᱚᱢ ᱪᱟᱸᱫᱚ ᱨᱮ, ᱵᱟᱠᱷᱟᱱ ᱵᱚᱨᱥᱚ ᱨᱮ ᱢᱤᱫ ᱫᱷᱟᱣ, ᱵᱟᱠᱷᱟᱱ ᱥᱠᱩᱞ ᱠᱚᱞᱮᱡᱽ ᱡᱟᱦᱟᱸ ᱨᱮᱜᱮ ᱵᱟᱡᱟᱨ ᱠᱚᱨᱮ ᱵᱚᱱ ᱧᱟᱢ ᱠᱷᱟᱱ ᱢᱟᱹᱡᱷᱤ ᱵᱟᱵᱟ ᱠᱚᱵᱚᱱ ᱡᱚᱦᱟᱨ ᱟᱠᱚᱣᱟ᱾ ᱱᱚᱝᱠᱟ ᱵᱟᱝ ᱠᱟᱛᱮ ᱨᱮᱦᱚᱸ ᱟᱵᱚᱣᱟᱜ ᱡᱟᱦᱟᱸ ᱞᱮᱠᱟ ᱡᱚᱦᱟᱨ ᱢᱮᱱᱟᱜᱼᱟ, ᱢᱟᱹᱡᱷᱤ ᱵᱟᱵᱟ ᱡᱚᱦᱟᱨ ᱜᱮ, ᱱᱟᱭᱠᱮ ᱟᱭᱳ ᱡᱚᱦᱟᱨ ᱜᱮ, ᱡᱚᱜᱽ ᱢᱟᱹᱡᱷᱤ ᱟᱭᱳ ᱡᱚᱦᱟᱨ ᱜᱮ, ᱡᱚᱠᱷᱚᱱ ᱵᱚᱱ ᱡᱚᱦᱟᱨ ᱟᱠᱚᱣᱟ ᱪᱮ, ᱟᱵᱚᱣᱟᱜ ᱯᱚᱫ ᱨᱮᱱᱟᱜ ᱥᱚᱱᱢᱟᱱ ᱛᱟᱦᱮᱱᱟ᱾ ᱟᱨ ᱛᱮᱦᱮᱧ ᱵᱟᱝ ᱧᱮᱞ ᱢᱮ, ᱡᱟᱦᱟᱸ ᱛᱤᱱᱟᱹᱜ ᱟᱭᱳ ᱦᱚᱲ ᱵᱚᱱ ᱱᱚᱰᱮ ᱠᱤᱢᱤᱱ ᱨᱩᱯ ᱛᱮᱵᱚᱱ ᱦᱮᱡ ᱟᱠᱟᱱᱟ, ᱡᱚᱛᱚ ᱢᱟᱹᱡᱷᱤ ᱵᱟᱵᱟ ᱜᱮ ᱟᱯᱱᱟᱨ ᱟᱠᱟᱫ ᱵᱚᱱᱟ᱾ ᱱᱚᱰᱮᱱᱤᱡ ᱢᱟᱹᱡᱷᱤ ᱵᱟᱵᱟ ᱜᱮ ᱪᱮ ᱵᱟᱝᱟ? ᱦᱟᱸᱰᱮ ᱦᱚᱸ ᱪᱷᱟᱹᱴᱭᱟᱹᱨ ᱡᱚᱦᱚᱜ ᱦᱚᱸ ᱢᱟᱹᱡᱷᱤ ᱵᱟᱵᱟ ᱜᱮ ᱠᱟᱹᱢᱤ ᱟᱠᱟᱫᱼᱟ᱾ ᱩᱱᱠᱩ ᱠᱚ ᱛᱚ ᱥᱚᱱᱢᱟᱱ ᱦᱩᱭᱩᱜᱼᱟ᱾ ᱛᱮᱦᱮᱧ ᱪᱤᱨᱜᱟᱹᱞ ᱟᱠᱷᱲᱟ ᱫᱚ ᱱᱚᱣᱟ ᱜᱮ ᱞᱟᱹᱭᱮᱜᱼᱟ, ᱟᱵᱚᱨᱮᱱ ᱠᱚᱢ ᱥᱮ ᱠᱚᱢ ᱯᱩᱨᱩᱫᱷᱩᱞ ᱠᱚ, ᱟᱭᱳ ᱦᱚᱲ ᱠᱚ, ᱩᱱᱠᱩ ᱥᱚᱱᱢᱟᱱ ᱵᱚᱱ ᱮᱢᱟ ᱠᱚᱣᱟ, ᱡᱚᱦᱟᱨ ᱟᱠᱚᱣᱟ ᱵᱚᱱ᱾ ᱟᱨ ᱩᱱᱠᱩ ᱛᱷᱚᱝᱞᱚ ᱛᱷᱚᱝᱞᱚ, ᱫᱩᱸᱫᱷᱟᱹ ᱫᱩᱸᱫᱷᱟᱹ ᱚᱯᱷᱤᱥᱚᱨ ᱠᱚᱫᱚ ᱯᱚᱪᱟᱨᱤ ᱦᱚᱸ ᱵᱟᱝ ᱞᱟᱹᱠᱛᱤ ᱠᱟᱱᱟ᱾ ᱯᱚᱪᱟᱨᱤ ᱫᱚ ᱞᱟᱹᱠᱛᱤ ᱫᱚ ᱩᱱᱟᱹᱜ ᱫᱚ ᱡᱟᱹᱨᱩᱲ ᱫᱚ ᱵᱟᱹᱱᱩᱜ ᱟᱱᱟ᱾ ᱧᱮᱞ ᱠᱮᱫᱮᱭᱟᱢ, ᱯᱟᱨᱚᱢᱮᱱᱟᱢ᱾ ᱡᱩᱫᱤ ᱞᱟᱹᱠᱛᱤ ᱨᱮ ᱦᱤᱡᱩᱜᱼᱟ, ᱟᱵᱚᱭᱤᱡ ᱦᱚᱲ ᱠᱟᱱᱟᱭ, ᱮᱱᱠᱷᱟᱱ ᱫᱚ ᱡᱚᱦᱟᱨᱟᱭ ᱢᱮ᱾ ᱚᱱ ᱚᱱᱠᱟ ᱫᱚᱨᱠᱟᱨ ᱠᱟᱱᱟ᱾ ᱛᱮᱦᱮᱧ ᱪᱤᱨᱜᱟᱹᱞ ᱟᱠᱷᱲᱟ ᱱᱚᱣᱟᱭ ᱞᱟᱹᱭᱮᱜᱼᱟ, ᱪᱮᱫᱟᱜ ᱪᱮ ᱱᱩᱭ ᱜᱮ ᱩᱱᱟᱹᱜ ᱥᱣᱟᱵᱷᱤᱢᱟᱱ᱾ ᱟᱨ ᱵᱟᱲᱟᱭ ᱠᱟᱜ ᱢᱟ, ᱵᱚᱸᱜᱟ ᱢᱟᱹᱡᱷᱤ ᱵᱟᱵᱟ ᱨᱤᱯᱨᱮᱡᱮᱱᱴ ᱠᱟᱱᱟ ᱢᱟᱹᱡᱷᱤ ᱵᱟᱵᱟ ᱫᱚ᱾ ᱚᱱᱟᱛᱮ ᱜᱚᱥᱟᱬᱮ ᱢᱟᱹᱡᱷᱤ ᱛᱷᱟᱱ ᱨᱮ ᱢᱟᱹᱡᱷᱤ ᱟᱭᱳ ᱢᱮᱱᱟᱭᱟ, ᱢᱟᱹᱡᱷᱤ ᱵᱟᱵᱟ ᱠᱤᱱ ᱢᱮᱱᱟᱜ ᱠᱤᱱᱟ, ᱵᱚᱸᱜᱟ ᱠᱤᱱᱟ ᱵᱚᱱ᱾ ᱛᱚ ᱯᱳᱭᱞᱳ ᱪᱤᱨᱜᱟᱹᱞ ᱟᱠᱷᱲᱟ ᱫᱚ ᱛᱮᱦᱮᱧ ᱩᱱᱠᱩ ᱠᱚ ᱠᱚᱢ ᱥᱮ ᱠᱚᱢ ᱥᱚᱱᱢᱟᱱ ᱵᱚᱱ ᱮᱢᱟ ᱠᱚᱣᱟ᱾ ᱟᱨ ᱡᱚᱠᱷᱚᱱ ᱢᱟᱜᱽ ᱵᱚᱸᱜᱟ ᱠᱚ ᱦᱩᱭᱩᱜᱼᱟ, ᱢᱤᱫᱴᱟᱝ ᱫᱩᱲᱩᱵ ᱠᱚᱣᱟ ᱵᱚᱱ ᱢᱤᱫ ᱢᱟᱜᱽ ᱵᱚᱸᱜᱟ ᱠᱷᱚᱱ ᱦᱮᱡ ᱠᱟᱛᱮ, ᱟᱨ ᱠᱚᱢ ᱥᱮ ᱠᱚᱢ ᱚᱸᱰᱮ ᱵᱚᱱ ᱧᱩᱛᱩᱢ ᱠᱚᱣᱟ, ᱱᱩᱭ ᱫᱚ ᱢᱟᱹᱡᱷᱤ ᱵᱟᱵᱟ, ᱱᱩᱭ ᱫᱚ ᱢᱟᱹᱡᱷᱤ ᱟᱭᱳ, ᱱᱩᱭ ᱫᱚ ᱡᱚᱜᱚ ᱵᱟᱵᱟ, ᱱᱩᱭ ᱫᱚ ᱡᱚᱜᱚ ᱟᱭᱳ, ᱥᱟᱶᱛᱮ ᱜᱤᱫᱽᱨᱟᱹ ᱠᱚᱵᱚᱱ ᱡᱚᱦᱟᱨ ᱦᱚᱪᱚ ᱟᱠᱚᱣᱟ᱾ ᱟᱨ ᱵᱟᱠᱷᱟᱱ ᱱᱚᱜᱼᱚ ᱱᱚᱝᱠᱟ ᱥᱤᱛᱩᱝ ᱪᱷᱩᱴᱤ ᱠᱚᱨᱮ, ᱮᱱᱠᱷᱟᱱ ᱟᱵᱚ ᱴᱚᱞᱟ ᱨᱮᱱ ᱦᱚᱲ ᱠᱚᱠᱚ ᱴᱷᱤᱠᱟᱹᱭᱟ, ᱱᱩᱭ ᱫᱚ ᱟᱞᱮ ᱴᱚᱞᱟ ᱨᱤᱱᱤᱡ ᱠᱷᱟᱢ ᱠᱷᱩᱱᱴᱤ ᱢᱩᱛᱩᱞ ᱢᱟᱹᱡᱷᱤ ᱵᱟᱵᱟ ᱠᱟᱱᱟᱭ ᱢᱮᱱᱛᱮ᱾ ᱱᱚᱜᱼᱚ ᱱᱟ ᱠᱚ ᱟᱵᱚ ᱵᱚ ᱪᱮᱫᱚᱜᱼᱟ ᱪᱤᱨᱜᱟᱹᱞ ᱟᱠᱷᱲᱟ᱾ ᱱᱚᱣᱟ ᱞᱤᱧ ᱞᱟᱹᱭ ᱠᱮᱜᱼᱟ, ᱢᱟᱹᱡᱷᱤ ᱵᱟᱵᱟ ᱠᱚ ᱯᱩᱭᱞᱩ ᱫᱷᱟᱯ ᱨᱮ ᱢᱟᱹᱡᱷᱤ ᱟᱭᱳ ᱠᱚ ᱟᱨ ᱟᱹᱛᱩ ᱨᱮᱱ ᱡᱟᱦᱟᱸ ᱜᱟᱶᱞᱟ ᱠᱚ, ᱡᱟᱦᱟᱸ ᱯᱩᱨᱩᱫᱷᱩᱞ ᱠᱚ, ᱩᱱᱠᱩ ᱥᱚᱱᱢᱟᱱ ᱵᱚᱱ ᱮᱢᱟ ᱠᱚᱣᱟ᱾ ᱫᱩᱥᱨᱟ ᱞᱤᱧ ᱦᱤᱡᱩᱜᱼᱟ, ᱫᱩᱲᱩᱵ ᱵᱚᱱ ᱯᱟᱹᱨᱠᱟᱹᱜᱼᱟ᱾ ᱫᱩᱲᱩᱵᱼᱟ ᱪᱮ ᱯᱮ ᱵᱟᱝᱟ? ᱫᱩᱲᱩᱵ ᱵᱚᱱ ᱯᱟᱹᱨᱠᱟᱹᱜᱼᱟ᱾ ᱮᱱᱟ ᱨᱮᱠᱚ ᱢᱮᱱ ᱠᱮᱭᱟ, ᱦᱟᱸᱰᱮ ᱥᱚᱝᱵᱤᱫᱷᱟᱱ ᱵᱳᱭ ᱢᱮᱱᱟᱜ ᱜᱮᱭᱟ, ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ, ᱫᱩᱲᱩᱵ ᱠᱟᱛᱮ ᱠᱚ ᱪᱟᱹᱞᱩᱭᱮᱜᱼᱟ᱾ ᱚᱱᱠᱟ ᱜᱮ ᱯᱮᱭᱟ ᱫᱷᱟᱯ ᱢᱮᱱᱟᱜᱼᱟ᱾ ᱪᱮᱛᱟᱱ ᱨᱮ ᱢᱮᱱᱟᱜᱼᱟ ᱠᱮᱱᱫᱨᱚ ᱥᱚᱨᱠᱟᱨ, ᱵᱷᱩᱵᱽᱱᱮᱥᱚᱨ ᱨᱮ ᱢᱮᱱᱟᱜᱼᱟ ᱨᱟᱡᱽᱡᱚ ᱥᱚᱨᱠᱟᱨ, ᱟᱹᱛᱩ ᱨᱮ ᱢᱮᱱᱟᱜᱼᱟ ᱜᱨᱟᱢ ᱥᱚᱵᱷᱟ᱾ ᱱᱚᱜᱼᱚ ᱱᱟ ᱫᱩᱲᱩᱵ ᱜᱮᱠᱚ ᱢᱮᱛᱟᱜᱼᱟ ᱜᱨᱟᱢ ᱥᱚᱵᱷᱟ ᱫᱚ᱾ ᱟᱨ ᱱᱚᱣᱟ ᱜᱨᱟᱢ ᱥᱚᱵᱷᱟ ᱨᱮᱱᱟᱜ ᱫᱚ ᱮᱱᱟᱝ ᱨᱮ ᱦᱟᱱᱮ ᱵᱩᱫᱷᱚ ᱵᱟᱹᱵᱩ ᱞᱟᱹᱭ ᱠᱮᱜᱼᱟ, ᱟᱹᱰᱤ ᱰᱷᱮᱨ ᱯᱟᱣᱟᱨ ᱢᱮᱱᱟᱜᱼᱟ ᱱᱚᱣᱟ ᱨᱮᱱᱟᱝ ᱫᱚ᱾ ᱱᱚᱣᱟ ᱜᱨᱟᱢ ᱥᱚᱵᱷᱟ ᱫᱩᱲᱩᱵ ᱠᱟᱛᱮ ᱜᱮ ᱢᱟᱨᱟᱝ ᱢᱟᱨᱟᱝ ᱦᱩᱞᱥᱟᱹᱭ ᱦᱩᱭ ᱟᱠᱟᱱᱟ᱾ ᱤᱛᱤᱦᱟᱥ ᱨᱮᱵᱚᱱ ᱧᱮᱞ ᱠᱷᱟᱱ, ᱚᱛ ᱦᱟᱥᱟ ᱞᱟᱹᱜᱤᱫ ᱛᱟᱯᱟᱢ, ᱟᱭᱳ ᱦᱚᱲ ᱠᱚᱣᱟᱜ ᱤᱡᱽᱡᱚᱛ ᱢᱚᱦᱚᱛ ᱞᱟᱹᱜᱤᱫ ᱛᱟᱯᱟᱢ, ᱵᱤᱨᱥᱟ ᱢᱩᱱᱰᱟ, ᱥᱤᱫᱩ ᱠᱟᱹᱱᱦᱩ, ᱪᱟᱸᱫᱽ ᱵᱷᱟᱭᱨᱳ, ᱡᱟᱦᱟᱸ ᱛᱤᱞᱠᱟᱹ ᱢᱟᱹᱡᱷᱤ, ᱵᱟᱵᱟ ᱛᱤᱞᱠᱟᱹ ᱢᱟᱹᱡᱷᱤ, ᱩᱱᱠᱩ ᱫᱚ ᱱᱚᱜᱼᱱᱟ ᱨᱮᱱ ᱦᱚᱲ ᱠᱟᱱ ᱛᱟᱦᱮᱸᱫ ᱠᱚ᱾ ᱢᱟᱹᱡᱷᱤ ᱯᱟᱨᱜᱟᱱᱟ ᱵᱮᱵᱚᱥᱛᱷᱟ, ᱢᱟᱱᱠᱤ ᱢᱩᱱᱰᱟ ᱵᱮᱵᱚᱥᱛᱷᱟ, ᱰᱚᱠᱞᱚᱥᱚᱨ ᱯᱨᱚᱫᱷᱟᱱ ᱵᱮᱵᱚᱥᱛᱷᱟ ᱨᱮᱱ ᱦᱚᱲ ᱠᱟᱱᱟ ᱠᱚ᱾ ᱱᱚᱣᱟ ᱵᱮᱵᱚᱥᱛᱷᱟ ᱱᱤᱛᱚᱝ ᱠᱮᱴᱮᱡ ᱦᱩᱭᱩᱜᱼᱟ᱾ ᱱᱚᱣᱟ ᱫᱚ ᱥᱟᱝᱵᱤᱫᱷᱟᱱᱤᱠ ᱯᱚᱫᱽ ᱠᱟᱱᱟ ᱟᱨ ᱥᱟᱝᱵᱤᱫᱷᱟᱱᱤᱠ ᱟᱠᱷᱲᱟ ᱠᱟᱱᱟ᱾ ᱛᱮᱦᱮᱧ ᱵᱚᱱ ᱫᱩᱲᱩᱵ ᱟᱠᱟᱱᱟ ᱢᱟᱹᱡᱷᱤ ᱟᱠᱷᱲᱟ᱾ ᱥᱟᱨᱦᱟᱣ ᱜᱮ ᱱᱚᱰᱮ ᱜᱮ ᱛᱮᱦᱮᱧ ᱟᱵᱚ ᱠᱤᱧᱡᱷᱤᱨ ᱫᱤᱥᱚᱢ ᱨᱮ ᱡᱮᱦᱮᱛᱩ ᱴᱷᱟᱭ ᱴᱷᱟᱭ ᱨᱮ ᱱᱚᱝᱠᱟ ᱯᱮ ᱫᱩᱲᱩᱵ ᱟᱠᱟᱱᱟ, ᱟᱨ ᱱᱚᱰᱮᱱ ᱠᱚ ᱢᱟᱹᱡᱷᱤ ᱵᱟᱵᱟ ᱠᱚᱦᱚᱸ ᱟᱭᱢᱟ ᱥᱟᱨᱦᱟᱣ ᱜᱮ᱾ ᱮᱱᱟᱝ ᱞᱤᱧ ᱞᱟᱹᱭ ᱠᱮᱜᱼᱟ, ᱫᱩᱲᱩᱵ ᱵᱚᱱ ᱯᱟᱹᱨᱠᱟᱹᱣᱜᱼᱟ᱾ ᱛᱮᱦᱮᱧ ᱡᱚᱫᱤ ᱥᱚᱝᱵᱤᱫᱷᱟᱱ ᱠᱚᱫᱚ ᱟᱹᱰᱤ ᱢᱟᱨᱟᱝ ᱢᱟᱨᱟᱝ ᱴᱚᱯᱤᱠ ᱠᱟᱱᱟ, ᱚᱱᱟ ᱫᱚ 4-5 ᱜᱷᱚᱱᱴᱟ ᱦᱚᱸ ᱞᱟᱜᱟᱜᱼᱟ, ᱢᱤᱫᱴᱟᱝ ᱟᱨᱴᱤᱠᱮᱞ ᱜᱮ 45 ᱢᱤᱱᱤᱴ ᱞᱟᱜᱟᱜᱼᱟ᱾ ᱚᱱᱟᱛᱤᱧ ᱢᱮᱱᱟ, ᱛᱮᱦᱮᱧ ᱫᱚ ᱦᱟᱹᱞᱠᱟᱹ ᱫᱷᱟᱨᱟ ᱜᱮᱵᱚᱱ ᱪᱮᱫᱚᱜᱼᱟ᱾ ᱫᱩᱲᱩᱵ ᱯᱮ ᱪᱮᱫᱚᱜᱼᱟ ᱪᱮ ᱯᱟᱹᱨᱠᱟᱹᱣ, ᱢᱟᱱᱮ ᱢᱟᱹᱦᱱᱟᱹ ᱢᱟᱹᱦᱱᱟᱹ ᱯᱮ ᱫᱩᱲᱩᱵᱼᱟ ᱛᱚ ᱱᱚᱰᱮ? ᱫᱩᱲᱩᱵᱼᱟ ᱪᱮ ᱵᱚᱱ ᱵᱟᱝᱟ? ᱫᱩᱲᱩᱵᱼᱟ ᱵᱚᱱ ᱛᱚ? ᱟᱨ ᱚᱱᱟ ᱢᱤᱢᱤᱫᱴᱟᱝ ᱛᱮᱵᱚᱱ ᱪᱟᱨᱪᱟᱭᱟ᱾ ᱟᱨ ᱫᱩᱲᱩᱵ ᱠᱟᱛᱮ ᱵᱚᱱ ᱚᱞᱟ᱾ ᱟᱵᱚ ᱱᱚᱰᱮ ᱢᱟᱹᱡᱷᱤ ᱵᱟᱵᱟ ᱱᱮᱦᱚᱨ ᱛᱟᱦᱮᱱ ᱠᱟᱱᱟ, ᱠᱚᱢ ᱥᱮ ᱠᱚᱢ ᱢᱚᱬᱮ ᱜᱚᱴᱟᱝ ᱨᱮᱡᱤᱥᱴᱚᱨ ᱫᱚ ᱛᱮᱦᱮᱧ ᱠᱷᱚᱱ ᱜᱮ ᱚᱞ ᱮᱦᱚᱵᱚᱜ ᱫᱚᱨᱠᱟᱨ ᱠᱟᱱᱟ᱾ ᱪᱮᱫ ᱪᱮᱫ ᱨᱮᱡᱤᱥᱴᱚᱨ? ᱢᱟᱱᱮ ᱞᱟᱪᱷᱟ᱾ ᱢᱤᱫᱴᱟᱝ ᱫᱚ ᱦᱩᱭᱩᱜ ᱠᱟᱱᱟ ᱯᱨᱚᱥᱤᱰᱤᱝ, ᱢᱟᱱᱮ ᱡᱟᱦᱟᱸᱭ ᱱᱟᱦᱟᱜ ᱚᱸᱰᱮ ᱡᱚᱛᱚᱣᱟᱜ ᱛᱟᱦᱮᱱᱟ, ᱛᱤᱱᱟᱹᱜ ᱰᱷᱮᱨ ᱠᱷᱟᱛᱟ ᱯᱮ ᱵᱮᱱᱟᱣᱟ ᱱᱟᱦᱟᱜ, ᱚᱱᱟ ᱨᱮᱜᱮ ᱚᱞ ᱠᱚᱜᱼᱟ ᱯᱩᱭᱞᱩ ᱚᱱᱟ ᱠᱷᱟᱛᱟ᱾ ᱟᱨ ᱡᱟᱦᱟᱸ ᱫᱚ ᱢᱟᱨᱟᱝ ᱢᱟᱨᱟᱝ ᱢᱤᱴᱤᱝ ᱠᱚ ᱦᱩᱭᱩᱜᱼᱟ, ᱚᱱᱟ ᱫᱚ ᱯᱨᱚᱥᱤᱰᱤᱝ ᱠᱷᱟᱛᱟ ᱵᱚᱱ ᱢᱮᱛᱟᱜᱼᱟ᱾ ᱟᱨ ᱫᱚᱥᱟᱨ ᱨᱮᱫᱚ ᱦᱩᱭᱩᱜ ᱠᱟᱱᱟ ᱟᱹᱛᱩ ᱞᱟᱦᱟᱜ ᱞᱟᱹᱜᱤᱫ ᱢᱤᱫᱴᱮᱡ ᱵᱷᱤᱞᱮᱡᱽ ᱯᱷᱚᱱᱰ᱾ ᱥᱮᱫᱟᱭ ᱫᱚ ᱢᱟᱹᱡᱷᱤ ᱰᱷᱩᱞᱟᱹ ᱛᱟᱦᱮᱸ ᱠᱟᱱ ᱜᱮᱭᱟ, ᱢᱟᱹᱡᱷᱤ ᱰᱷᱩᱞᱟᱹ ᱢᱤᱫᱴᱟᱝ ᱵᱮᱱᱟᱣ ᱞᱟᱹᱠᱛᱤ ᱠᱟᱱᱟ᱾ ᱮᱱᱟ ᱨᱮ ᱠᱤᱪᱷᱩ ᱠᱤᱪᱷᱩ ᱠᱚ ᱞᱟᱹᱭ ᱠᱮᱜᱼᱟ, ᱚᱞᱚᱜ ᱯᱟᱲᱦᱟᱣ ᱦᱩᱭᱩᱜ, ᱯᱩᱭᱥᱟᱹ ᱴᱟᱠᱟ ᱦᱩᱭᱩᱜ, ᱟᱨ ᱨᱟᱥᱛᱟ ᱢᱟ ᱧᱮᱞ ᱠᱮᱜᱼᱟ ᱞᱮ ᱜᱚᱴᱟ ᱜᱮ ᱟᱹᱫᱤᱵᱟᱹᱥᱤ ᱡᱟᱦᱟᱸ ᱥᱮᱱᱟᱜ ᱟᱹᱛᱩ ᱢᱮᱱᱟᱜᱼᱟ, ᱜᱚᱴᱟ ᱜᱮ ᱰᱷᱚᱰᱟ ᱰᱷᱤᱯᱟᱹ ᱜᱮᱭᱟ᱾ ᱚᱱᱟ ᱡᱚ ᱵᱷᱤᱞᱮᱡᱽ ᱯᱷᱚᱱᱰ ᱠᱮᱴᱮᱡ ᱞᱟᱹᱜᱤᱫ ᱫᱚᱨᱠᱟᱨ ᱠᱟᱱᱟ᱾ ᱟᱹᱛᱩ ᱟᱠᱷᱲᱟ ᱨᱮ ᱢᱟᱹᱡᱷᱤ ᱰᱷᱩᱞᱟᱹ, SHG group ᱡᱟᱦᱟᱸ ᱞᱮᱠᱟ ᱵᱚᱱ ᱵᱮᱱᱟᱣᱮᱜᱼᱟ, ᱚᱱᱠᱟ ᱜᱮ ᱟᱹᱛᱩ ᱦᱚᱲᱟᱱᱛᱮ ᱢᱤᱫᱴᱟᱝ ᱮᱠᱟᱣᱩᱱᱴ ᱛᱟᱦᱮᱱ ᱢᱟ, ᱟᱨ ᱚᱱᱟ ᱮᱠᱟᱣᱩᱱᱴ ᱨᱮ ᱠᱤᱪᱷᱩ ᱯᱩᱭᱥᱟᱹ ᱛᱟᱦᱮᱱ ᱢᱟ, ᱡᱟᱦᱟᱸ ᱪᱮ ᱥᱚᱢᱚᱭ ᱥᱚᱢᱚᱭ ᱱᱮᱛᱟᱨ ᱢᱟ ᱦᱚᱭ ᱫᱟᱜ ᱠᱚ ᱦᱤᱡᱩᱜ ᱠᱟᱱᱟ, ᱴᱟᱴᱠᱟ ᱡᱩᱫᱤ ᱟᱵᱚ ᱴᱚᱞᱟ ᱨᱤᱱᱤᱡ ᱚᱠᱚᱭᱟᱜ ᱟᱡᱵᱮᱥᱴ ᱚᱲᱟᱜ ᱨᱟᱹᱯᱩᱫ ᱮᱱᱟ, ᱦᱚᱭ ᱚᱴᱟᱝ ᱠᱮᱜᱼᱟᱭ, ᱟᱵᱚ ᱫᱚ ᱠᱚᱢ ᱥᱮ ᱠᱚᱢ ᱥᱚᱨᱠᱟᱨ ᱛᱤᱱ ᱡᱚᱦᱚᱜ ᱮᱢᱟᱢᱟ ᱵᱟᱭ ᱮᱢᱟᱢᱟ, ᱨᱟᱡᱽᱡᱚ ᱥᱚᱨᱠᱟᱨ, ᱠᱮᱱᱫᱨᱚ ᱥᱚᱨᱠᱟᱨ, ᱠᱚᱢ ᱥᱮ ᱠᱚᱢ ᱟᱵᱚᱭᱤᱡ ᱦᱚᱲ ᱛᱚ ᱟᱵᱚ ᱵᱚᱱ ᱜᱚᱲᱚ ᱫᱟᱲᱮᱭᱟᱭᱟ᱾ ᱵᱟᱠᱷᱟᱱ ᱵᱚᱱ ᱢᱮᱱᱟ, "ᱱᱩᱭ ᱫᱚ ᱟᱞᱮ ᱴᱚᱞᱟ ᱨᱤᱱᱤᱡ ᱠᱟᱱᱟ, ᱟᱞᱮ ᱥᱚᱢᱟᱡᱽ ᱨᱤᱱᱤᱡ ᱦᱚᱲ ᱠᱟᱱᱟ, ᱜᱚᱲᱚ ᱞᱟᱹᱜᱤᱫ ᱫᱚ ᱪᱮᱫ ᱦᱚᱸ ᱛᱟᱵᱚᱱ ᱵᱟᱹᱱᱩᱜ ᱟᱱᱟ᱾" ᱚᱱᱮ ᱮᱱᱟ ᱨᱮᱠᱚ ᱞᱟᱹᱭ ᱠᱮᱫ, ᱡᱟᱦᱟᱸ ᱛᱤᱱᱟᱹᱜ ᱵᱮᱵᱟᱹᱲᱤᱡ ᱵᱟᱰᱟᱭ ᱠᱟᱛᱮ ᱵᱚᱱ ᱟᱹᱜᱩ ᱞᱮᱫ, ᱵᱟᱝ ᱵᱟᱰᱟᱭ ᱠᱟᱛᱮ ᱵᱚᱱ ᱟᱹᱜᱩ ᱞᱮᱫ, ᱧᱮᱞ ᱠᱟᱛᱮ ᱵᱚᱱ ᱪᱮᱫ ᱞᱮᱱ, ᱡᱟᱦᱟᱸ ᱠᱚᱵᱚᱱ ᱢᱮᱱᱮᱫ ᱥᱤᱨᱯᱟᱹ ᱥᱳᱲᱮᱭᱮᱱ, ᱯᱟᱛᱟᱭᱮᱱ, ᱚᱱᱠᱟᱱᱟᱜ ᱠᱟᱹᱢᱤ ᱠᱚᱫᱚ ᱵᱟᱵᱚ ᱞᱟᱦᱟᱭᱟ, ᱠᱚᱢ ᱞᱟᱹᱠᱛᱤ ᱠᱟᱱᱟ᱾ ᱟᱵᱚᱣᱟᱜ ᱟᱹᱛᱩ ᱞᱟᱦᱟ ᱪᱮᱫ ᱪᱮᱫ ᱠᱚᱵᱚᱱ ᱪᱮᱫ, ᱫᱩᱲᱩᱵ ᱵᱚᱱ ᱪᱮᱫᱚᱜᱼᱟ ᱟᱨ ᱨᱚᱲ ᱵᱚᱱ ᱪᱮᱫᱚᱜᱼᱟ, ᱚᱫᱷᱤᱠᱟᱨ ᱞᱟᱹᱜᱤᱫ ᱟᱵᱚ ᱚᱠᱟ ᱚᱠᱟᱨᱮ ᱪᱟᱞᱟᱣ ᱦᱩᱭᱩᱜᱼᱟ, ᱚᱱᱟ ᱠᱚᱵᱚᱱ ᱪᱮᱫᱚᱜᱼᱟ᱾ ᱟᱭᱳ ᱦᱚᱲ ᱠᱚᱣᱟᱜ ᱚᱫᱷᱤᱠᱟᱨ ᱪᱮᱫ ᱢᱮᱱᱟᱜᱼᱟ, ᱢᱟᱹᱡᱷᱤ ᱟᱠᱷᱲᱟ ᱚᱫᱷᱤᱠᱟᱨ ᱪᱮᱫ ᱢᱮᱱᱟᱜᱼᱟ, ᱜᱨᱟᱢ ᱥᱚᱵᱷᱟ ᱛᱮ ᱵᱚᱨᱥᱚ ᱠᱚ ᱱᱤᱱᱟᱹᱜ ᱯᱩᱭᱥᱟᱹ ᱦᱤᱡᱩᱜ ᱠᱟᱛᱷᱟ, ᱚᱱᱟ ᱚᱠᱟᱨᱮ ᱚᱴᱠᱟᱣ ᱟᱠᱟᱱᱟ, BDO ᱵᱚᱱ ᱠᱩᱞᱤᱭᱟ᱾ ᱱᱚᱣᱟ ᱫᱚ ᱟᱯᱮ ᱫᱚ ᱟᱹᱰᱤ ᱠᱤᱥᱟᱹᱬ ᱫᱤᱥᱚᱢ ᱠᱟᱱᱟ, ᱟᱞᱮ ᱟᱱᱫᱚᱯᱩᱨ ᱴᱚᱴᱷᱟ ᱫᱚ ᱠᱟᱹᱴᱤᱡ ᱚᱱᱟ ᱫᱚ SC block ᱠᱟᱱᱟ, ᱯᱷᱤᱯᱛᱷ ᱥᱤᱰᱩᱞ ᱮᱨᱤᱭᱟ ᱫᱚᱞᱮ ᱵᱟᱝ ᱠᱟᱱᱟ᱾ ᱟᱯᱮ ᱱᱚᱜᱼᱱᱟ ᱡᱚ ᱥᱟᱦᱟᱨᱯᱟᱲᱟ ᱟᱨ ᱯᱟᱴᱱᱟ ᱵᱞᱚᱠ, ᱱᱚᱣᱟ ᱫᱚ ᱯᱚᱧᱪᱚᱢ ᱚᱱᱩᱥᱩᱪᱤ ᱚᱧᱪᱚᱞ ᱠᱟᱱᱟ, ᱯᱩᱭᱥᱟᱹ ᱴᱟᱠᱟ ᱨᱮᱫᱚ ᱚᱵᱷᱟᱵᱽ ᱜᱮ ᱵᱟᱹᱱᱩᱜ ᱟᱱᱟ ᱟᱯᱮᱭᱟᱜ ᱫᱚ᱾ ᱟᱫᱚ ᱵᱟᱝ ᱵᱟᱰᱟᱭ ᱠᱷᱟᱱ ᱚᱠᱚᱭ ᱴᱷᱮᱱ ᱢᱮᱱᱟᱜᱼᱟ, ᱚᱠᱟ ᱞᱮᱠᱟᱢ ᱟᱹᱜᱩᱭᱟ? ᱱᱚᱣᱟ ᱪᱮᱫᱚᱜ ᱦᱩᱭᱩᱜᱼᱟ ᱱᱚᱰᱮ᱾ ᱱᱚᱰᱮ ᱵᱟᱠᱷᱟᱱ ᱟᱯᱮ ᱡᱟᱦᱟᱸ ᱱᱚᱰᱮ ᱦᱤᱥᱟᱹᱵ ᱜᱚᱢᱮᱴᱟᱜ ᱟᱠᱷᱲᱟᱭ ᱞᱟᱹᱭᱮᱜᱼᱟ, ᱠᱮᱣᱡᱷᱚᱨ ᱨᱮᱫᱚ 33,000 ᱠᱨᱳᱲ ᱢᱮᱱᱟᱜᱼᱟ, ᱯᱷᱤᱯᱛᱷ ᱥᱤᱰᱩᱞ ᱮᱨᱤᱭᱟ ᱨᱮᱫᱚ ᱢᱤᱫ ᱦᱚᱲᱟᱜ ᱵᱷᱟᱜᱽ ᱜᱮ ᱯᱟᱲᱟᱜᱼᱟ ᱛᱟᱯᱮ 56 ᱞᱟᱠᱷ᱾ ᱛᱤᱱᱟᱹᱜ ᱤᱧ ᱢᱮᱱ ᱠᱮᱜᱼᱟ? 56 ᱞᱟᱠᱷ᱾ 56 ᱞᱟᱠᱷ ᱡᱩᱫᱤ ᱯᱟᱲᱟᱜᱼᱟ, ᱢᱚᱬᱮ ᱦᱚᱲ ᱯᱮ ᱛᱟᱦᱮᱱᱟ, ᱮᱱᱠᱷᱟᱱ ᱟᱯᱮ ᱚᱲᱟᱜ ᱵᱤᱠᱟᱥ ᱞᱟᱹᱜᱤᱫ ᱛᱤᱱᱟᱹᱜ ᱰᱷᱮᱨ ᱯᱚᱭᱥᱟ ᱦᱤᱡᱩᱜ ᱠᱟᱱᱟ? 2 ᱠᱳᱴᱤ 50 ᱞᱟᱠᱷ᱾ ᱩᱱᱟᱹᱜ ᱰᱷᱮᱨ ᱢᱤᱫᱴᱟᱝ ᱦᱚᱲᱟᱜ ᱵᱤᱠᱟᱥ ᱞᱟᱹᱜᱤᱫ᱾ ᱱᱚᱣᱟ ᱠᱚ ᱵᱮᱱᱟᱣ ᱟᱠᱟᱫ, ᱚᱱᱟ ᱫᱚ ᱟᱵᱚᱣᱟᱜ ᱴᱮᱠᱥ ᱯᱚᱭᱥᱟ᱾ ᱟᱵᱚ ᱦᱚᱸ ᱴᱮᱠᱥ ᱵᱚᱱ ᱮᱢᱮᱭᱟ, ᱟᱨ ᱚᱱᱟ ᱯᱚᱭᱥᱟ ᱛᱮ ᱟᱵᱚᱣᱟᱜ ᱞᱟᱹᱜᱤᱫ ᱥᱚᱝᱥᱚᱫ ᱨᱮ ᱯᱟᱨᱤᱛᱚᱜ ᱠᱟᱱᱟ, TSP, tribal ᱥᱚᱵ ᱯᱞᱟᱱ ᱠᱚ ᱢᱮᱛᱟᱜᱼᱟ᱾ ᱩᱱᱠᱩ ᱠᱚ ᱦᱤᱡᱩᱜ ᱫᱚ ᱢᱚᱬᱮ ᱥᱮᱨᱢᱟ ᱢᱤᱫ ᱫᱷᱟᱣ ᱯᱟᱛᱟ ᱯᱟᱨᱟᱵᱽ ᱦᱤᱡᱩᱜᱼᱟ, ᱮᱱᱠᱷᱟᱱ ᱪᱮᱸᱜᱷᱟ ᱞᱟᱹᱠᱛᱤ ᱠᱟᱱᱟ, ᱟᱵᱚ ᱴᱷᱮᱱ ᱫᱚ ᱫᱷᱚᱱ ᱨᱮᱱᱟᱜ ᱚᱵᱷᱟᱵᱽ ᱫᱚ ᱵᱟᱹᱱᱩᱜᱼᱟ᱾ ᱛᱚ ᱱᱚᱜᱼᱚ ᱠᱚ ᱡᱚᱠᱷᱚᱱ ᱵᱚᱱ ᱫᱩᱲᱩᱵᱼᱟ ᱟᱨ ᱵᱚᱱ ᱪᱟᱨᱪᱟᱭᱟ, ᱢᱮᱰᱟᱢ ᱛᱤᱠᱤᱱ ᱠᱤᱱ ᱦᱮᱡ ᱟᱠᱟᱱᱟ, ᱟᱨ ᱛᱤᱱᱟᱹᱜ ᱜᱟᱱ ᱣᱟᱨᱰ ᱢᱮᱢᱵᱟᱨ ᱫᱚ ᱠᱷᱟᱹᱞᱤ ᱫᱚᱥᱠᱚᱛ ᱜᱮᱠᱚ ᱫᱚᱥᱠᱚᱛᱮᱜᱼᱟ, ᱟᱞᱮ ᱚᱱᱛᱮ ᱦᱚᱸ ᱚᱱᱠᱟ ᱜᱮ᱾ ᱢᱟᱱᱮ ᱟᱠᱚᱣᱟᱜ ᱡᱮ ᱚᱫᱷᱤᱠᱟᱨ ᱩᱱᱟᱹᱜ ᱰᱷᱮᱨ ᱢᱮᱱᱟᱜᱼᱟ, ᱜᱨᱟᱢ ᱥᱚᱵᱷᱟ ᱨᱮᱱᱟᱜ ᱟᱹᱰᱤ ᱰᱷᱮᱨ ᱢᱮᱱᱟᱜᱼᱟ, ᱠᱤᱱᱛᱩ ᱚᱠᱚᱭ ᱠᱚ ᱠᱟᱹᱢᱤ ᱠᱟᱱᱟ? ᱵᱤᱰᱤᱳ ᱚᱯᱷᱤᱥ ᱨᱮ ᱡᱟᱦᱟᱸ ᱩᱱᱠᱩ ᱡᱮ ᱮᱥᱤ ᱨᱩᱢ ᱨᱮ ᱢᱚᱴᱟ ᱫᱷᱟᱨᱟ ᱢᱮᱱᱟᱜ ᱠᱚᱣᱟ ᱪᱮ, ᱯᱩᱨᱟᱹ ᱪᱚᱥᱢᱟ ᱠᱚᱠᱚ ᱦᱚᱨᱚᱜ ᱠᱟᱜᱼᱟ, ᱩᱱᱠᱩᱣᱟᱜ ᱜᱮ ᱡᱚᱛᱚ ᱠᱚ ᱞᱤᱯᱟᱹ ᱯᱚᱪᱷᱟ ᱜᱚᱫ ᱠᱟᱜᱼᱟ, ᱦᱮᱸ ᱪᱮ? ᱟᱢ ᱠᱟᱹᱴᱤᱡ, ᱤᱧ ᱠᱟᱹᱴᱤᱡ, ᱯᱩᱨᱟᱹ ᱡᱚᱛᱚ ᱥᱚᱢᱟᱱ, ᱦᱮᱸ ᱪᱮ? ᱚᱱ ᱚᱱᱠᱟ ᱠᱚ ᱠᱟᱹᱢᱤ ᱠᱟᱱᱟ᱾ ᱟᱵᱚ ᱟᱹᱫᱤᱵᱟᱹᱥᱤ ᱡᱟᱦᱟᱸᱭ ᱪᱮ ᱱᱚᱣᱟ ᱨᱮᱵᱷᱤᱱᱤᱭᱩ, ᱟᱵᱚ ᱢᱟᱱᱮ ᱩᱱᱟᱹᱜ ᱠᱤᱥᱟᱹᱬ ᱫᱤᱥᱚᱢ ᱠᱟᱱᱟ ᱠᱤᱧᱡᱷᱤᱨ ᱫᱚ, ᱠᱤᱱᱛᱩ ᱮᱱᱨᱮᱦᱚᱸ ᱨᱮᱸᱜᱮᱡ ᱜᱮᱭᱟ᱾ ᱮᱱᱠᱷᱟᱱ ᱱᱚᱣᱟ ᱪᱤᱨᱜᱟᱹᱞ ᱟᱠᱷᱲᱟ ᱛᱮᱜᱮ ᱱᱚᱣᱟ ᱫᱚᱵᱚᱱ ᱪᱮᱸᱜᱷᱟᱜᱼᱟ᱾ ᱟᱨ ᱱᱚᱰᱮ ᱠᱷᱚᱱ ᱜᱮ ᱪᱮᱫ ᱪᱮᱫ ᱵᱚᱱ ᱪᱮᱫᱟ, ᱚᱱᱟ ᱫᱩᱲᱩᱵ ᱵᱚᱱ ᱪᱮᱫ ᱮᱱᱟ᱾ ᱮᱱᱟ ᱨᱮᱧ ᱞᱟᱹᱭ ᱠᱮᱜᱼᱟ ᱵᱟᱨᱭᱟ ᱨᱮᱡᱤᱥᱴᱟᱨ, ᱵᱷᱤᱞᱮᱡᱽ ᱨᱮᱡᱤᱥᱴᱟᱨ, ᱚᱱᱟ ᱡᱮ ᱮᱠᱟᱣᱩᱱᱴ, ᱚᱱᱮ ᱤᱱᱟᱹ ᱯᱚᱨᱮ ᱡᱟᱱᱟᱢ, ᱜᱩᱡᱩᱜ, ᱟᱨ ᱥᱟᱶᱛᱮ ᱦᱚᱲ ᱞᱮᱠᱷᱟ ᱟᱨ ᱟᱪᱟᱨ ᱵᱤᱪᱟᱹᱨ, ᱱᱚᱝᱠᱟᱛᱮ ᱢᱚᱬᱮ ᱜᱚᱴᱟᱝ ᱨᱮᱡᱤᱥᱴᱟᱨ ᱢᱟᱲᱟᱝ ᱱᱚᱣᱟ ᱟᱹᱛᱩ ᱨᱮ ᱪᱟᱹᱞᱩᱜ ᱫᱚᱨᱠᱟᱨ᱾ ᱠᱷᱟᱹᱞᱤ ᱢᱮᱱ ᱛᱮᱫᱚ ᱵᱟᱝ, ᱟᱹᱰᱤ ᱢᱩᱥᱠᱤᱞᱟ᱾ ᱟᱞᱮ ᱱᱚᱣᱟ, ᱟᱞᱮ ᱢᱟᱨᱟᱝ ᱢᱟᱨᱟᱝ ᱟᱹᱛᱩ ᱠᱚᱨᱮ ᱦᱚᱸ ᱚᱱᱟ ᱵᱟᱭ ᱪᱟᱹᱞᱩ ᱜᱚᱫᱚᱜᱼᱟ ᱦᱚᱴᱟᱛ᱾ ᱟᱫᱚ ᱚᱱᱮ ᱟᱹᱰᱤ ᱠᱚᱥᱴᱚ ᱛᱮᱞᱮ ᱪᱟᱹᱞᱩᱭᱮᱜᱼᱟ᱾ ᱡᱚᱠᱷᱚᱱ ᱱᱚᱜᱼᱚ ᱱᱚᱝᱠᱟ ᱟᱵᱚ ᱵᱚᱱ ᱫᱩᱲᱩᱵᱼᱟ ᱟᱨ ᱵᱚᱱ ᱪᱮᱫᱟᱜᱼᱟ, ᱥᱚᱨᱤ, ᱪᱮᱫᱚᱜ ᱟᱵᱚᱱ, ᱦᱮᱸ ᱪᱮ? ᱪᱮᱫᱟᱜ ᱠᱚᱵᱚᱱ ᱪᱮᱫᱚᱜᱼᱟ, ᱵᱟᱝ ᱪᱮᱫᱚᱜᱟᱜ ᱠᱚᱵᱚᱱ ᱪᱮᱫᱚᱜᱼᱟ᱾ ᱟᱨ ᱚᱠᱚᱭ ᱠᱚ ᱰᱷᱮᱨ ᱠᱚ ᱪᱮᱫ ᱟᱠᱟᱜᱼᱟ, ᱩᱱᱠᱩ ᱠᱚᱵᱚᱱ ᱠᱩᱞᱤ ᱠᱚᱣᱟ᱾ ᱠᱩᱞᱤ ᱠᱩᱯᱩᱞᱤ ᱦᱩᱭᱩᱜᱼᱟ ᱪᱮ ᱵᱟᱝᱟ? ᱡᱚᱠᱷᱚᱱ ᱟᱨ ᱢᱤᱫ ᱫᱷᱟᱣ ᱫᱚ ᱦᱩᱭᱩᱜ ᱠᱟᱱᱟ, ᱟᱞᱮ ᱫᱚᱢᱮ ᱠᱩᱞᱤ ᱞᱮᱯᱮ, ᱚᱠᱟᱨᱮ ᱚᱠᱚᱭ ᱴᱷᱮᱱ ᱛᱤᱱᱟᱹᱜ ᱪᱟᱹᱵᱤ ᱠᱟᱹᱴᱷᱤ ᱢᱮᱱᱟᱜᱼᱟ, ᱚᱱᱟ ᱫᱚᱞᱮ ᱞᱟᱹᱭ ᱟᱯᱮ ᱴᱷᱟᱹᱣᱠᱟᱹ ᱴᱷᱟᱹᱣᱠᱟᱹ, ᱦᱮᱸ ᱪᱮ? ᱮᱱᱠᱷᱟᱱ ᱪᱮᱫᱚᱜ ᱫᱚ, ᱱᱚᱣᱟ ᱫᱚ ᱢᱟᱱᱮ ᱪᱮᱫ, ᱪᱤᱨᱜᱟᱹᱞ ᱟᱠᱷᱲᱟ ᱠᱟᱱᱟ, ᱪᱮᱫᱚᱜ ᱟᱵᱚᱱ᱾ ᱠᱷᱟᱹᱞᱤ ᱱᱮᱛᱟᱨ ᱞᱮ ᱨᱚᱲ ᱜᱚᱫ ᱠᱟᱜ ᱞᱮ, ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱯᱚᱧᱪᱚᱢ ᱚᱱᱩᱥᱩᱪᱤ ᱡᱤᱞᱟ ᱟᱨ ᱚᱱᱟ ᱨᱮᱱᱟᱝ ᱯᱷᱤᱯᱛᱷ ᱥᱤᱰᱩᱞ ᱮᱨᱤᱭᱟ ᱠᱟᱱᱟ ᱯᱮ᱾ ᱟᱨ ᱱᱚᱣᱟ ᱫᱚᱞᱮ ᱛᱮᱦᱮᱧ ᱫᱚ ᱥᱚᱨᱴ ᱠᱷᱟᱴᱚ ᱫᱷᱟᱨᱟ ᱛᱮᱞᱮ ᱞᱟᱹᱭᱟᱫ ᱯᱮᱭᱟ᱾ ᱟᱨ ᱱᱚᱣᱟ ᱠᱚ ᱢᱮᱱᱴᱮᱱ ᱞᱮᱱᱠᱷᱟᱱ ᱟᱵᱚ ᱟᱹᱛᱩ ᱨᱮᱱᱟᱝ ᱠᱚᱢ ᱥᱮ ᱠᱚᱢ ᱛᱮᱦᱮᱧ ᱱᱩᱠᱩ ᱦᱟᱲᱟᱢ ᱠᱚᱫᱚ ᱠᱚ ᱫᱟᱱᱟᱝᱚᱜ ᱨᱮᱦᱚᱸ ᱱᱚᱣᱟ ᱦᱤᱥᱴᱨᱤ ᱠᱟᱛᱮ ᱵᱮᱱᱟᱜᱼᱟ, ᱵᱟᱝᱟ ᱱᱤᱱᱟᱹᱜ ᱢᱚᱥᱤᱦᱟ ᱠᱚᱨᱮ ᱠᱷᱚᱱ ᱫᱚ ᱟᱞᱮᱭᱟᱜ ᱵᱤᱨ ᱵᱟᱱᱴᱟ ᱠᱚ ᱡᱟᱦᱟᱸᱭ ᱠᱚ ᱢᱮᱱᱟ ᱟᱵᱚ ᱟᱹᱛᱩ ᱨᱮ ᱟᱵᱚᱣᱟᱜ ᱨᱟᱡᱽ, ᱡᱚ ᱚᱱᱟ ᱯᱚᱨᱤᱠᱚᱞᱯᱚᱱᱟ ᱠᱚ ᱩᱭᱦᱟᱹᱨ ᱞᱮᱭᱟ, ᱚᱱᱟ ᱠᱟᱛᱷᱟ ᱠᱚ ᱜᱮᱞᱮ ᱵᱤᱞᱤᱜᱼᱟ᱾ ᱛᱚ ᱱᱚᱜᱼᱚ ᱱᱚᱣᱟ, ᱟᱨ ᱚᱱᱟᱞᱤᱧ ᱢᱮᱱ ᱠᱮᱫ ᱟᱹᱰᱤᱜᱟᱱ ᱨᱟᱹᱱᱩ ᱨᱟᱱ ᱠᱚ ᱢᱮᱱᱟᱜᱼᱟ, ᱡᱟᱦᱟᱸ ᱪᱮ ᱩᱲᱤᱭᱟ ᱛᱮᱫᱚ ᱠᱚ ᱢᱮᱛᱟᱜᱼᱟ, ᱩᱲᱤᱭᱟ ᱛᱮᱢᱟ ᱠᱚ ᱢᱮᱛᱟᱜᱼᱟ ᱥᱩᱪᱚᱱᱟ ᱠᱟ ᱚᱫᱷᱤᱠᱟᱨ, ᱟᱨ ᱤᱝᱞᱤᱥ ᱛᱮᱫᱚ RTI᱾ ᱱᱚᱜᱼᱚ ᱠᱚ ᱪᱮᱫᱚᱜ ᱢᱟ᱾ ᱟᱵᱚ ᱫᱚᱢᱮ ᱥᱟᱱᱛᱟᱲ ᱪᱮ, ᱥᱟᱱᱛᱟᱲ ᱥᱚᱢᱟᱡᱽ ᱨᱮ ᱦᱚᱲ ᱢᱤᱫᱴᱟᱝ ᱢᱮᱱᱟᱜᱼᱟ, ᱥᱟᱱᱛᱟᱲ ᱫᱚ ᱫᱚᱢᱮ ᱠᱚ ᱨᱩᱦᱤᱫ ᱜᱚᱫ ᱠᱚᱣᱟ, ᱫᱚᱢᱮ ᱠᱚ ᱨᱩᱦᱤᱫᱟ᱾ ᱡᱟᱦᱟᱸᱭ ᱜᱮ ᱡᱩᱫᱤ ᱱᱚᱝᱠᱟᱢ ᱞᱟᱹᱭ ᱟᱠᱚᱣᱟ ᱡᱮ ᱱᱩᱱᱟᱹᱜ ᱱᱩᱱᱟᱹᱜ ᱱᱚᱣᱟ ᱠᱚ ᱢᱮᱱᱟᱜᱼᱟ, ᱱᱚᱣᱟ ᱠᱚ ᱢᱮᱱᱟᱜᱼᱟ, ᱟᱹᱛᱩ ᱟᱹᱛᱩ ᱪᱟᱞᱟᱜ ᱢᱮ, ᱟᱞᱮ ᱱᱚᱣᱟ ᱡᱟᱦᱟᱸ ᱛᱤᱱᱟᱹᱜ ᱴᱤᱢ ᱨᱮᱱ ᱠᱚᱲᱟ ᱠᱚ ᱢᱮᱱᱟᱜ ᱠᱚᱣᱟ, ᱱᱩᱠᱩ ᱠᱚᱦᱚᱸ ᱠᱚ ᱢᱮᱱᱟ, "ᱦᱮᱭ, ᱚᱠᱟ ᱥᱮᱫ?" ᱛᱮᱦᱮᱧ ᱟᱵᱚ ᱚᱫᱷᱤᱠᱟᱨ ᱠᱟᱛᱷᱟ ᱢᱤᱫ ᱫᱤᱱ ᱨᱮᱫᱚ ᱵᱟᱝᱟ, ᱵᱟᱭ ᱧᱟᱢᱚᱜᱼᱟ ᱟᱨ ᱵᱟᱵᱚᱱ ᱪᱮᱫ ᱫᱟᱲᱮᱭᱟᱜᱼᱟ᱾ ᱥᱚᱝᱵᱤᱫᱷᱟᱱ ᱫᱚ ᱟᱹᱰᱤ ᱢᱟᱨᱟᱝ ᱢᱟᱨᱟᱝ ᱤᱭᱟᱹ ᱠᱟᱱᱟ, ᱟᱨᱴᱤᱠᱮᱞ ᱠᱟᱱᱟ᱾ ᱥᱟᱶᱛᱮ ᱟᱨ ᱱᱚᱜᱼᱚ ᱱᱟ ᱟᱹᱱᱟᱹᱨᱤ ᱠᱚᱦᱚᱸ, ᱛᱮᱦᱮᱧ ᱢᱤᱫᱴᱟᱝ ᱜᱤᱫᱽᱨᱟᱹ ᱛᱩᱢᱫᱟᱜ ᱵᱚᱱ ᱥᱟᱵ ᱟᱭᱟ, ᱢᱟ ᱵᱟᱨ ᱫᱷᱟᱣ ᱵᱚᱱ ᱪᱮᱴᱟᱜ ᱟᱭᱟ, ᱩᱱᱤ ᱪᱮᱫ ᱫᱟᱲᱮᱭᱟᱜᱼᱟ ᱠᱤ? ᱵᱟᱭ ᱪᱮᱫᱚᱜᱼᱟ᱾ ᱮᱱᱠᱷᱟᱱ ᱱᱚᱜᱼᱚ ᱱᱚᱝᱠᱟᱱᱟᱜ ᱛᱩᱢᱫᱟᱜ ᱨᱩ ᱠᱚ ᱠᱟᱹᱴᱤᱡ ᱜᱤᱫᱽᱨᱟᱹ ᱠᱚᱠᱚ ᱪᱮᱫᱚᱜᱼᱟ᱾ ᱛᱩᱢᱫᱟᱜ, ᱢᱟᱱᱮ, ᱦᱮᱲᱦᱮᱫ ᱥᱮᱨᱮᱧ ᱠᱚ, ᱵᱟᱦᱟ ᱥᱮᱨᱮᱧ ᱠᱚ, ᱡᱩᱫᱤ ᱱᱚᱝᱠᱟ ᱛᱮ ᱵᱟᱝ ᱫᱟᱲᱮᱜᱚᱜᱼᱟ, ᱚᱱᱟ ᱪᱤᱨᱜᱟᱹᱞ ᱟᱠᱷᱲᱟ ᱢᱟᱹᱦᱱᱟᱹ ᱢᱟᱹᱦᱱᱟᱹ ᱡᱚ ᱵᱚᱱ ᱫᱩᱲᱩᱵᱼᱟ, ᱚᱸᱰᱮ ᱜᱮ ᱡᱟᱦᱟᱸᱭ ᱟᱭᱳ ᱠᱚ ᱵᱟᱵᱟ ᱠᱚᱵᱚᱱ ᱪᱮᱫ ᱟᱠᱟᱫᱼᱟ, ᱟᱵᱚ ᱴᱚᱞᱟ ᱨᱮᱱ ᱜᱤᱫᱽᱨᱟᱹ ᱠᱚᱵᱚ ᱞᱟᱹᱭ ᱟᱠᱚᱣᱟ᱾ ᱟᱨ ᱜᱤᱫᱽᱨᱟᱹ ᱠᱚᱦᱚᱸ ᱡᱟᱦᱟᱸᱭ ᱠᱚ ᱵᱟᱰᱟᱭ ᱤᱭᱟᱹᱭᱟ, ᱩᱱᱠᱩ ᱠᱩᱞᱤ ᱠᱚᱣᱟ ᱠᱚ᱾ ᱟᱨ ᱠᱤᱪᱷᱤ ᱠᱤᱪᱷᱤ ᱡᱚ ᱵᱚᱱ ᱵᱟᱰᱟᱭᱟ, ᱚᱱᱟ ᱠᱚᱫᱚ ᱚᱸᱰᱮ ᱜᱮᱵᱚᱱ ᱚᱞᱟ᱾ ᱚᱱᱟ ᱥᱮᱨᱮᱧ ᱠᱚ, ᱥᱮᱫᱟᱭᱟᱜ ᱞᱟᱜᱽᱬᱮ ᱥᱮᱨᱮᱧ ᱫᱚ ᱟᱹᱰᱤ ᱪᱮᱦᱨᱟ ᱪᱮᱦᱨᱟ ᱛᱟᱦᱮᱸ ᱠᱟᱱᱟ᱾ ᱚᱱᱟ ᱞᱟᱜᱽᱬᱮ ᱥᱮᱨᱮᱧ ᱠᱚ ᱚᱞ ᱦᱩᱭᱩᱜᱼᱟ᱾ ᱟᱨ ᱟᱵᱚᱨᱮᱱ ᱜᱤᱫᱽᱨᱟᱹ ᱠᱚ, ᱢᱟᱱᱮ ᱟᱵᱚ ᱱᱚᱣᱟ ᱯᱩᱨᱱᱟᱹᱯᱟᱹᱱᱤ ᱨᱮᱵᱚᱱ ᱫᱩᱲᱩᱵ ᱟᱠᱟᱱᱟ, ᱯᱩᱨᱱᱟᱹᱯᱟᱹᱱᱤ ᱨᱮᱱ ᱜᱮᱵᱚᱱ ᱪᱟᱞ ᱦᱚᱴᱚ ᱟᱠᱚᱣᱟ᱾ ᱮᱱᱠᱷᱟᱱ ᱟᱜᱟᱢ ᱫᱤᱱ ᱟᱠᱚ ᱡᱮ ᱱᱚᱣᱟ ᱟᱹᱨᱤᱪᱟᱹᱞᱤ ᱠᱚ ᱵᱟᱠᱚ ᱥᱟᱦᱟᱜᱼᱟ᱾ ᱛᱚ ᱱᱚᱜᱼᱚ ᱱᱚᱝᱠᱟᱱᱟᱜ ᱜᱟᱞᱢᱟᱨᱟᱣ ᱠᱚ ᱢᱮᱱᱟᱜᱼᱟ᱾ ᱟᱫᱚᱧ ᱢᱮᱱᱟ ᱚᱱᱟ ᱥᱟᱶᱛᱮ ᱡᱟᱦᱟᱸ ᱛᱤᱱᱟᱹᱜ ᱱᱚᱰᱮᱱ ᱠᱚ ᱢᱟᱹᱡᱷᱤ ᱢᱚᱬᱮ ᱦᱚᱲ ᱠᱚ ᱫᱩᱥᱨᱟᱹ ᱜᱟᱱᱛᱮ ᱱᱮᱦᱚᱨ ᱡᱮ ᱚᱱᱟ ᱵᱷᱤᱞᱮᱡᱽ ᱯᱷᱚᱱᱰ ᱜᱮ ᱜᱟᱯᱟ ᱢᱮᱭᱟᱝ ᱠᱷᱚᱱ ᱜᱮ ᱯᱮ ᱮᱦᱚᱵ ᱠᱷᱟᱱ ᱟᱹᱰᱤ ᱱᱟᱯᱟᱭᱚᱜᱼᱟ᱾ ᱢᱟᱹᱡᱷᱤ ᱰᱷᱩᱞᱟᱹ, ᱱᱚᱣᱟ ᱯᱮ ᱢᱮᱱᱟᱜ ᱜᱮᱭᱟ ᱢᱟᱲᱟᱝ ᱠᱷᱚᱱ ᱱᱚᱰᱮ? ᱵᱷᱤᱞᱮᱡᱽ ᱯᱷᱚᱱᱰ ᱵᱟᱹᱱᱩᱜ ᱟᱱᱟ? ᱟᱫᱚ ᱱᱚᱣᱟ ᱵᱚᱱ ᱵᱮᱱᱟᱣ ᱨᱩᱣᱟᱹᱲᱟ ᱪᱮ ᱵᱟᱝᱟ? ᱵᱷᱤᱞᱮᱡᱽ ᱯᱷᱚᱱᱰ ᱟᱹᱛᱩ ᱟᱠᱷᱲᱟ ᱢᱟᱹᱡᱷᱤ ᱰᱷᱩᱞᱟᱹ ᱠᱮᱴᱮᱡ ᱦᱩᱭᱩᱜᱼᱟ᱾ ᱟᱭᱳ ᱠᱚ ᱪᱮᱫ ᱯᱮ ᱢᱮᱱᱮᱜᱼᱟ? ᱠᱮᱴᱮᱡᱟ ᱛᱟᱵᱚᱱ? ᱡᱟᱦᱟᱸ ᱜᱮ ᱠᱤᱪᱷᱤ ᱠᱤᱪᱷᱤ ᱫᱷᱚᱱ ᱢᱚᱱ ᱥᱟᱧᱪᱟᱣ ᱠᱟᱛᱮ ᱱᱚᱣᱟ ᱟᱹᱛᱩ ᱞᱟᱦᱟᱜ ᱞᱟᱹᱜᱤᱫ ᱱᱚᱰᱮ ᱜᱮ ᱤᱭᱟᱹ ᱦᱩᱭᱩᱜᱼᱟ᱾ ᱟᱨ ᱢᱟᱹᱡᱷᱤ ᱟᱭᱳ ᱥᱮᱫ ᱠᱷᱚᱱ ᱜᱟᱱᱚᱜᱼᱟ ᱛᱚ? ᱜᱟᱱᱚᱜ ᱜᱮᱭᱟ᱾ ᱫᱩᱲᱩᱵ ᱜᱟᱯᱟ ᱠᱷᱚᱱ ᱜᱮ ᱥᱴᱟᱨᱴᱚᱜᱼᱟ ᱮᱱᱠᱷᱟᱱ᱾ ᱪᱮᱥᱴᱟᱭᱟ ᱛᱟᱵᱚᱱ᱾ ᱥᱟᱨᱦᱟᱣ ᱜᱮ᱾ ᱛᱚ ᱱᱚᱜᱼᱚ ᱱᱚᱝᱠᱟᱱ ᱠᱟᱛᱷᱟ ᱜᱮ᱾ ᱟᱨ ᱱᱚᱣᱟ ᱡᱚᱠᱷᱚᱱ ᱱᱚᱣᱟ ᱵᱟᱹᱭ ᱵᱟᱹᱭᱛᱮ ᱱᱚᱣᱟ ᱟᱹᱛᱩ ᱠᱚᱦᱚᱸ ᱜᱚᱴᱟ ᱪᱷᱟᱨᱟᱵᱼᱟ, ᱱᱚᱣᱟ ᱥᱩᱨ ᱟᱹᱛᱩ ᱠᱚᱦᱚᱸ, ᱟᱵᱚ ᱱᱤᱱᱟᱹᱜ ᱦᱚᱲ ᱛᱮᱠᱷᱟᱱ ᱜᱮ ᱮᱦᱚᱵ ᱞᱮᱠᱷᱟᱱ ᱵᱚᱱ ᱞᱟᱦᱟᱜᱼᱟ᱾ ᱟᱨ ᱚᱸᱰᱮ ᱠᱷᱚᱱ ᱜᱮᱵᱚᱱ ᱪᱷᱟᱨᱟᱣ ᱤᱫᱤᱭᱟ᱾ ᱢᱟᱱᱮ ᱟᱯᱮ ᱨᱮᱱ ᱯᱮᱲᱟ ᱠᱚ ᱢᱮᱱᱟᱜ ᱠᱚᱣᱟ, ᱚᱱᱟ ᱠᱚᱦᱚᱸ ᱞᱟᱹᱭ ᱞᱟᱹᱠᱛᱤ ᱠᱟᱱ ᱜᱮᱭᱟ᱾ ᱛᱚ ᱟᱞᱮ ᱫᱚ ᱱᱚᱝᱠᱟ ᱞᱮ ᱪᱮᱥᱴᱟ ᱟᱠᱟᱫ, ᱱᱚᱣᱟ ᱫᱚ ᱦᱟᱯᱲᱟᱢ ᱠᱚᱣᱟᱜ ᱰᱷᱩᱞᱟᱹ ᱵᱟᱸᱫᱤ ᱠᱟᱱ ᱜᱮᱭᱟ᱾ 40 ᱵᱚᱨᱥᱚ ᱜᱟᱱ ᱫᱚᱞᱮ ᱵᱟᱹᱜᱤ ᱞᱮᱜᱼᱟ, ᱱᱚᱜᱼᱚ ᱱᱟ ᱠᱚᱵᱚᱱ ᱪᱮᱫᱚᱜᱼᱟ᱾ ᱛᱚ ᱪᱮᱫ ᱮᱱ ᱥᱟᱶᱛᱮ ᱱᱚᱣᱟ ᱠᱚᱢᱟ ᱫᱩᱲᱩᱵ ᱦᱩᱭᱩᱜ ᱜᱮᱭᱟ᱾ ᱤᱱᱟᱹ ᱯᱚᱨᱮ ᱞᱤᱧ ᱞᱟᱹᱭᱟ ᱡᱮ ᱟᱵᱚ ᱱᱚᱜᱼᱚ ᱱᱟ ᱥᱩᱨ ᱪᱷᱚᱠᱚ ᱠᱚᱨᱮ ᱵᱟᱵᱟ ᱦᱚᱲ ᱠᱚᱣᱟᱜ ᱫᱟᱭᱤᱛᱛᱚ ᱛᱟᱦᱮᱱ ᱠᱟᱱᱟ᱾ ᱮᱱᱟᱝ ᱞᱤᱧ ᱧᱮᱞᱮᱫ ᱛᱟᱦᱮᱸᱧ, ᱱᱚᱣᱟ ᱪᱷᱚᱠᱚ ᱠᱚᱨᱮ ᱢᱟᱨᱟᱝ ᱢᱟᱨᱟᱝ ᱩᱱᱠᱩ ᱡᱚ ᱦᱟᱹᱬᱩ ᱠᱚ ᱵᱮᱱᱟᱣ ᱟᱠᱟᱫ ᱠᱚᱣᱟ, ᱵᱟᱠᱷᱟᱱ ᱠᱚ ᱵᱟᱠᱚ, ᱚᱱᱟ ᱪᱷᱚᱠᱚ ᱠᱚᱨᱮ ᱵᱟᱝ, ᱵᱟᱫ ᱵᱟᱹᱠᱤ ᱪᱷᱚᱠᱚ ᱠᱚᱨᱮ ᱱᱟᱦᱟᱜ ᱵᱟᱹᱭᱥᱟᱹᱣ ᱠᱚᱣᱟ ᱠᱚ, ᱵᱟᱵᱟ ᱠᱚᱣᱟᱜ ᱫᱟᱭᱤᱛᱛᱚ᱾ ᱮᱱᱠᱷᱟᱱ ᱠᱟᱹᱴᱤᱡ ᱫᱟᱭᱤᱛᱛᱚ ᱛᱟᱦᱮᱱ ᱠᱟᱱᱟ ᱱᱚᱣᱟ ᱨᱮ, ᱡᱟᱦᱟᱸ ᱛᱤᱱᱟᱹᱜ ᱜᱮ ᱱᱚᱣᱟ ᱥᱩᱨ ᱨᱮ ᱪᱷᱚᱠᱚ ᱢᱮᱱᱟᱜᱼᱟ, ᱟᱵᱚᱨᱮᱱ ᱵᱤᱨ ᱵᱟᱱᱴᱟ ᱧᱩᱛᱩᱢ ᱠᱚᱛᱮ ᱢᱤᱢᱤᱫᱴᱟᱝ ᱪᱷᱚᱠᱚᱭ ᱵᱮᱱᱟᱣ ᱩᱛᱟᱹᱨ ᱠᱟᱜ ᱢᱟ᱾ ᱚᱱᱟ ᱢᱟ ᱴᱷᱟᱯᱮ ᱜᱚᱢᱠᱮ, ᱟᱫᱚ ᱚᱱᱟ ᱢᱚᱡᱩᱫ ᱜᱮ ᱵᱟᱹᱱᱩᱜ᱾ ᱛᱚ ᱱᱚᱰᱮ ᱟᱯᱮ ᱜᱟᱯᱟᱞᱢᱟᱨᱟᱣ ᱯᱮ, ᱟᱯᱮᱭᱟᱜ ᱪᱷᱚᱠᱚ ᱪᱮᱫ ᱯᱮ ᱧᱩᱛᱩᱢᱟ? ᱦᱟᱸᱰᱮ ᱟᱠᱚ ᱨᱮᱠᱚ ᱚᱰᱚᱠ ᱮᱱᱟ, ᱚᱱᱟ ᱪᱷᱚᱠᱚ ᱪᱮᱫ ᱠᱚ ᱧᱩᱛᱩᱢᱟ? ᱛᱮᱦᱮᱧ ᱵᱟᱰᱟᱭ ᱠᱟᱜ ᱢᱟ, ᱡᱟᱦᱟᱸ ᱛᱤᱱᱟᱹᱜ ᱚᱱᱟ ᱠᱚᱨᱮ ᱢᱩᱴᱷᱟᱹᱱ ᱠᱚ ᱢᱮᱱᱟᱜᱼᱟ, ᱩᱱᱠᱩ ᱟᱵᱚ ᱥᱚᱢᱟᱡᱽ ᱞᱟᱹᱜᱤᱫ ᱟᱨ ᱟᱹᱫᱤᱵᱟᱹᱥᱤ ᱞᱟᱹᱜᱤᱫ ᱪᱮᱫ ᱠᱚ ᱠᱟᱹᱢᱤ ᱟᱠᱟᱫᱼᱟ? ᱩᱱᱤ ᱡᱮ ᱵᱩᱨᱩᱭ ᱫᱤᱯᱤᱞ ᱟᱠᱟᱫ, ᱟᱨ ᱵᱟᱠᱷᱟᱱ ᱚᱠᱚᱭ ᱦᱟᱸᱰᱮ ᱴᱮᱥᱟ ᱟᱠᱟᱫ ᱫᱚᱠᱚ ᱟᱹᱰᱤ ᱪᱮᱦᱨᱟ ᱟᱬᱜᱚᱢ ᱨᱮ, ᱱᱩᱠᱩ ᱞᱟᱹᱜᱤᱫ ᱟᱵᱚ ᱵᱷᱟᱨᱚᱛ ᱞᱟᱹᱜᱤᱫ ᱠᱚ ᱠᱟᱹᱢᱤ ᱟᱠᱟᱫᱼᱟ? ᱟᱵᱚ ᱟᱹᱫᱤᱵᱟᱹᱥᱤ ᱞᱟᱹᱜᱤᱫ ᱠᱚ ᱠᱟᱹᱢᱤ ᱟᱠᱟᱫᱼᱟ ᱪᱮ? ᱢᱟᱥᱮ ᱞᱟᱹᱭ ᱯᱮ᱾ ᱪᱮᱫ ᱦᱚᱸ ᱵᱟᱠᱚ ᱠᱟᱹᱢᱤ ᱟᱠᱟᱫᱼᱟ᱾ ᱡᱩᱫᱤ ᱠᱚ ᱦᱟᱹᱬᱩᱭ ᱠᱟᱹᱢᱤ ᱟᱠᱟᱫᱼᱟ, ᱪᱮ ᱴᱮᱥᱟ ᱵᱚᱸᱜᱟᱭ ᱠᱟᱹᱢᱤ ᱟᱠᱟᱫᱼᱟ, ᱪᱮ ᱟᱬᱜᱚᱢ ᱨᱮᱠᱚ ᱴᱮᱥᱟ ᱟᱠᱟᱫ ᱩᱱᱤ ᱟᱵᱚ ᱞᱟᱹᱜᱤᱫ ᱮ ᱠᱟᱹᱢᱤ ᱟᱠᱟᱫᱼᱟ? ᱪᱤᱞᱤ ᱦᱚᱸ ᱵᱟᱠᱚ ᱠᱟᱹᱢᱤ ᱟᱠᱟᱫᱼᱟ᱾